শালা এত কুয়াশা দিয়েছে, বুঝতেই পারিনি যে সকাল হয়েছে বলে। ᱥᱮᱛᱟᱜ ᱯᱟᱭᱟᱨ ᱨᱮ ᱪᱟ ᱧᱩ ᱱᱩᱱᱟᱹᱜ ᱢᱚᱡᱽ ᱵᱩᱡᱷᱟᱹᱜᱼᱟ᱾ ᱥᱟᱨᱟᱫᱤᱱ ᱨᱮᱱᱟᱜ ᱠᱟᱹᱢᱤ ᱞᱟᱸᱜᱟ ᱡᱷᱚᱛᱚᱭ ᱩᱡᱟᱹᱲ ᱪᱟᱵᱟᱭᱟᱭ᱾ ᱪᱟ ᱵᱟᱢ ᱧᱟᱢ ᱞᱮᱠᱷᱟᱱ ᱢᱚᱱᱮ ᱡᱤᱣᱤ ᱨᱮ ᱥᱟᱱᱛᱤ ᱵᱟᱢ ᱵᱩᱡᱷᱟᱹᱣᱟ᱾ ᱢᱤᱫ ᱠᱟᱯ ᱪᱟ ᱜᱮ ᱡᱤᱭᱚᱱ ᱨᱮᱱᱟᱜ ᱢᱤᱫᱴᱟᱝ ᱟᱹᱰᱤ ᱢᱟᱨᱟᱝ ᱡᱤᱱᱤᱥ ᱠᱟᱱᱟ᱾ ᱱᱚᱝᱠᱟ ᱛᱮᱜᱮ ᱢᱤᱫᱴᱟᱝ ᱥᱟᱭᱠᱮᱞ ᱟᱹᱜᱩ ᱦᱩᱭᱩᱜ ᱛᱤᱧᱟᱹ, ᱥᱚᱱᱤᱵᱟᱨ ᱦᱤᱞᱳᱜ ᱤᱧ ᱵᱟᱹᱜᱤ ᱦᱚᱴᱚ ᱠᱟᱭ ᱫᱟ ᱟᱨᱠᱤ᱾ ᱱᱟᱢᱟᱞ ᱠᱷᱚᱱ ᱰᱟᱭᱨᱮᱠᱴ ᱦᱟᱴᱤᱧ ᱪᱟᱞᱟᱣ ᱞᱮᱱᱟ ᱛᱤᱥ ᱥᱟᱭᱠᱮᱞ ᱛᱤᱧ ᱦᱮᱡ ᱥᱟᱲᱮᱱᱟ, ᱚᱱᱟ ᱫᱚᱧ ᱵᱟᱹᱜᱤ ᱦᱚᱴᱚ ᱠᱟᱜᱼᱟ᱾ ᱦᱮᱸ, ᱛᱟᱦᱮᱸ ᱦᱚᱪᱚᱣᱟᱜ ᱢᱮ ᱡᱚᱢᱟ᱾ ᱛᱤᱱᱟᱹᱜ ᱜᱟᱱᱮ ᱦᱟᱛᱟᱣᱟ? ᱥᱚᱱᱤᱵᱟᱨ ᱦᱤᱞᱳᱜ ᱤᱧ ᱡᱚᱢᱟ ᱦᱚᱴᱚ ᱠᱟᱜᱼᱟ᱾ ᱛᱮᱦᱮᱧ ᱪᱮᱫ ᱵᱟᱨ ᱠᱟᱱᱟ? ᱥᱳᱢᱵᱟᱨ? ᱛᱮᱦᱮᱧ ᱥᱳᱢᱵᱟᱨ᱾ ᱚᱠᱟᱨᱮᱢ ᱡᱚᱢᱟ? ᱟᱢᱲᱟ ᱠᱩᱪᱤ᱾ 25 ᱴᱟᱠᱟ᱾ শালা এত কুয়াশা দিয়েছে, বুঝতেই পারিনি যে সকাল হয়েছে বলে। 8:30 ᱵᱟᱡᱟᱜ ᱠᱟᱱᱟ, ᱱᱚᱣᱟ ᱠᱚᱫᱚ ᱵᱟᱝ ᱦᱮᱸ? ᱵᱩᱡᱽ ᱫᱟᱲᱮᱭᱟᱜᱼᱟ᱾